ᱤᱧ ᱟᱨ ᱦᱤᱭᱟ, ᱟᱨ ᱤᱧ ᱫᱚ ᱥᱴᱮᱡᱽ ᱠᱷᱚᱱᱤᱧ ᱟᱬᱜᱚ ᱧᱚᱜ ᱟᱠᱟᱱᱟ ᱱᱤᱛᱚᱜ ᱫᱚ᱾ ᱟᱨ ᱛᱟᱭᱚᱢ ᱨᱮᱦᱚᱸ ᱟᱹᱛᱷᱟᱹᱱ ᱦᱚᱲ ᱠᱚ ᱦᱮᱡ ᱟᱠᱟᱱᱟ ᱚᱸᱰᱮ ᱯᱟᱹᱴᱷᱩᱣᱟᱹ ᱜᱟᱶᱛᱟᱣᱟᱜ ᱯᱨᱳᱜᱨᱟᱢ ᱧᱮᱞ᱾ ᱥᱟᱨᱦᱟᱣ ᱜᱚᱢᱠᱮ ᱥᱩᱥᱟᱱᱛᱚ ᱢᱟᱱᱰᱤ, ᱟᱵᱚ ᱠᱚ ᱥᱟᱢᱟᱝ ᱨᱮ ᱱᱩᱱᱟᱹᱜ ᱫᱟᱢᱟᱱ ᱫᱟᱢᱟᱱ ᱠᱟᱛᱷᱟ ᱞᱟᱹᱭ ᱞᱟᱹᱜᱤᱫ ᱛᱮ᱾ ᱤᱧᱟᱹᱜ ᱧᱩᱛᱩᱢ ᱫᱚ ᱵᱤᱫᱤᱠᱟ ᱴᱩᱰᱩ᱾ ᱤᱧ ᱫᱚ ᱵᱚᱲᱟᱵᱟᱡᱟᱨ ᱢᱮᱢᱳᱨᱤᱭᱟᱞ ᱠᱚᱞᱮᱡᱽ ᱠᱷᱚᱱᱤᱧ ᱦᱮᱡ ᱟᱠᱟᱱᱟ᱾ ᱤᱧᱟᱹᱜ ᱰᱤᱯᱟᱨᱴᱢᱮᱱᱴ ᱫᱚ ᱥᱟᱱᱛᱟᱲᱤ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱩᱯᱟᱞᱤ ᱦᱮᱢᱵᱨᱚᱢ᱾ ᱵᱚᱲᱟᱵᱟᱡᱟᱨ ᱠᱚᱞᱮᱡᱽ ᱠᱷᱚᱱᱤᱧ ᱦᱮᱡ ᱟᱠᱟᱱᱟ, ᱯᱚᱞᱤᱴᱤᱠᱟᱞ ᱥᱟᱭᱮᱱᱥ ᱰᱤᱯᱟᱨᱴᱢᱮᱱᱴ ᱠᱷᱚᱱ᱾ ᱡᱚᱦᱟᱨ, ᱤᱧᱟᱹᱜ ᱧᱩᱛᱩᱢ ᱥᱩᱥᱢᱤᱛᱟ ᱢᱩᱨᱢᱩ᱾ ᱯᱩᱨᱩᱞᱤᱭᱟᱹ ᱱᱤᱥᱛᱟᱨᱤᱱᱤ ᱠᱚᱞᱮᱡᱽ ᱠᱷᱚᱱᱤᱧ ᱦᱮᱡ ᱟᱠᱟᱱᱟ᱾ ᱤᱧᱟᱹᱜ ᱰᱤᱯᱟᱨᱴᱢᱮᱱᱴ ᱫᱚ ᱦᱩᱭᱩᱜ ᱠᱟᱱᱟ ᱦᱤᱥᱴᱨᱤ᱾ ᱤᱧᱟᱹᱜ ᱧᱩᱛᱩᱢ ᱠᱚᱭᱨᱟᱱᱤ ᱢᱩᱨᱢᱩ, ᱵᱚᱲᱟᱵᱟᱡᱟᱨ ᱵᱤᱠᱨᱚᱢ ᱢᱮᱢᱳᱨᱤᱭᱟᱞ ᱠᱚᱞᱮᱡᱽ ᱠᱷᱚᱱᱤᱧ ᱦᱮᱡ ᱟᱠᱟᱱᱟ᱾ ᱤᱧᱟᱹᱜ ᱧᱩᱛᱩᱢ ᱫᱚ ᱯᱨᱚᱢᱤᱞᱟ ᱢᱩᱨᱢᱩ, ᱵᱚᱲᱟᱵᱟᱡᱟᱨ ᱵᱤᱠᱨᱚᱢ ᱴᱩᱰᱩ ᱢᱮᱢᱳᱨᱤᱭᱟᱞ ᱠᱚᱞᱮᱡᱽ ᱠᱷᱚᱱᱤᱧ ᱦᱮᱡ ᱟᱠᱟᱱᱟ᱾ ᱡᱚᱦᱟᱨ, ᱤᱧ ᱫᱚ ᱪᱤᱱᱛᱟᱢᱚᱱᱤ ᱴᱩᱰᱩ, ᱤᱧ ᱫᱚ ᱵᱚᱲᱟᱵᱟᱡᱟᱨ ᱵᱤᱠᱨᱚᱢ ᱴᱩᱰᱩ ᱢᱮᱢᱳᱨᱤᱭᱟᱞ ᱠᱚᱞᱮᱡᱽ ᱠᱷᱚᱱ᱾ ᱥᱚᱡᱷᱮ ᱞᱤᱧ ᱫᱩᱲᱩᱵ ᱠᱟᱱᱟ᱾ ᱥᱟᱱᱟᱢ ᱠᱚᱜᱮ ᱡᱚᱦᱟᱨ᱾ ᱤᱧ ᱥᱴᱮᱡᱽ ᱠᱷᱚᱱ ᱫᱚ ᱟᱬᱜᱚ ᱠᱟᱛᱮ᱾ ᱦᱮᱡ ᱟᱠᱟᱱᱟᱹᱧ ᱯᱩᱨᱩᱞᱤᱭᱟᱹ ᱡᱮ ᱠᱮ ᱠᱚᱞᱮᱡᱽ ᱠᱷᱚᱱ, ᱴᱷᱤᱠ ᱜᱮᱭᱟ᱾ ᱰᱤᱯᱟᱨᱴᱢᱮᱱᱴ ᱥᱚᱝᱥᱠᱨᱤᱛ᱾ ᱡᱚᱦᱟᱨ ᱜᱮ, ᱤᱧᱟᱹᱜ ᱧᱩᱛᱩᱢ ᱴᱷᱟᱠᱩᱨᱢᱩᱱᱤ ᱦᱟᱸᱥᱫᱟ, ᱱᱤᱥᱛᱟᱨᱤᱱᱤ ᱠᱚᱞᱮᱡᱽ ᱠᱷᱚᱱᱤᱧ ᱦᱮᱡ ᱟᱠᱟᱱᱟ, ᱯᱷᱤᱡᱤᱠᱟᱞ ᱮᱰᱩᱠᱮᱥᱚᱱ ᱰᱤᱯᱟᱨᱴᱢᱮᱱᱴ᱾ ᱡᱚᱦᱟᱨ ᱜᱮ, ᱤᱧᱟᱹᱜ ᱧᱩᱛᱩᱢ ᱫᱚ ᱢᱚᱱᱢᱳᱦᱚᱱ ᱵᱟᱥᱠᱮ, ᱤᱧ ᱫᱚ ᱛᱩᱞᱟᱨᱟᱢ ᱜᱳᱵᱤᱱᱫᱚ ᱢᱮᱢᱳᱨᱤᱭᱟᱞ ᱠᱚᱞᱮᱡᱽ ᱠᱷᱚᱱᱤᱧ ᱦᱮᱡ ᱟᱠᱟᱱᱟ, ᱥᱟᱱᱛᱟᱲᱤ ᱚᱱᱟᱨᱥ᱾ ᱥᱤᱨᱡᱚᱱ ᱦᱟᱸᱥᱫᱟ, ᱥᱩᱥᱩᱱᱤᱭᱟ ᱠᱚᱞᱮᱡᱽ ᱠᱷᱚᱱ ᱦᱮᱡ ᱟᱠᱟᱱᱟ, ᱥᱟᱱᱛᱟᱲᱤ ᱰᱤᱯᱟᱨᱴᱢᱮᱱᱴ᱾ ᱥᱩᱥᱩᱱᱤᱭᱟ ᱠᱚᱞᱮᱡᱽ ᱠᱷᱚᱱ ᱦᱮᱡ ᱟᱠᱟᱱᱟ, ᱰᱤᱯᱟᱨᱴᱢᱮᱱᱴ ᱫᱚ ᱥᱟᱱᱛᱟᱲᱤ᱾ ᱴᱷᱤᱠ ᱜᱮᱭᱟ, ᱥᱟᱱᱟᱢ ᱠᱚ, ᱤᱧ ᱧᱩᱛᱩᱢ ᱫᱚ ᱪᱤᱨᱜᱟᱹᱞ ᱦᱟᱸᱥᱫᱟ, ᱥᱩᱥᱩᱱᱤᱭᱟ ᱠᱚᱞᱮᱡᱽ ᱠᱷᱚᱱᱤᱧ ᱦᱮᱡ ᱟᱠᱟᱱᱟ, ᱰᱤᱯᱟᱨᱴᱢᱮᱱᱴ ᱫᱚ ᱦᱩᱭᱩᱜ ᱠᱟᱱᱟ ᱥᱟᱱᱛᱟᱲᱤ᱾ ᱡᱚᱦᱟᱨ ᱜᱮ, ᱤᱧᱟᱹᱜ ᱧᱩᱛᱩᱢ ᱫᱚ ᱥᱟᱦᱟᱯᱚᱫᱚ ᱥᱚᱨᱮᱱ, ᱤᱧ ᱫᱚ ᱪᱩᱱᱟᱨᱟᱢ ᱜᱳᱵᱤᱱᱫᱚ ᱢᱮᱢᱳᱨᱤᱭᱟᱞ ᱜᱚᱵᱷᱚᱨᱱᱢᱮᱱᱴ ᱰᱤᱜᱽᱨᱤ ᱠᱚᱞᱮᱡᱽ ᱠᱷᱚᱱᱤᱧ ᱦᱮᱡ ᱟᱠᱟᱱᱟ᱾ ᱡᱚᱦᱟᱨ ᱜᱮ, ᱤᱧᱟᱹᱜ ᱧᱩᱛᱩᱢ ᱯᱨᱚᱫᱤᱯ ᱴᱩᱰᱩ, ᱤᱧ ᱨᱟᱢᱟᱱᱚᱱᱫᱚ ᱥᱮᱱᱴᱨᱟᱞ ᱠᱚᱞᱮᱡᱽ ᱠᱷᱚᱱᱤᱧ ᱦᱮᱡ ᱟᱠᱟᱱᱟ, ᱤᱧᱟᱹᱜ ᱰᱤᱯᱟᱨᱴᱢᱮᱱᱴ ᱫᱚ ᱮᱰᱩᱠᱮᱥᱚᱱ᱾ ᱡᱟᱭᱦᱳᱠ, ᱠᱷᱟᱴᱚᱛᱮ ᱩᱯᱨᱩᱢ ᱤᱧ ᱞᱟᱹᱭ ᱞᱮᱜᱮ᱾ ᱠᱳᱞᱠᱟᱛᱟ ᱱᱟᱜᱟᱨ ᱨᱮ ᱯᱳᱭᱞᱳ ᱛᱮ ᱱᱚᱰᱮ ᱠᱩᱲᱤ ᱜᱤᱫᱟᱹᱨ ᱢᱚᱛᱚ ᱜᱮ ᱡᱟᱦᱟᱸ ᱠᱚᱢᱤᱴᱤ, ᱚᱱᱟ ᱠᱚᱢᱤᱴᱤ ᱨᱮᱱ ᱡᱚᱛᱚ ᱥᱟᱱᱛᱟᱲ ᱠᱩᱲᱤ ᱠᱳᱞᱠᱟᱛᱟ ᱡᱮᱞᱟ ᱠᱚᱢᱤᱴᱤ ᱨᱮᱱ ᱯᱨᱮᱥᱤᱰᱮᱱᱴ ᱠᱟᱱᱟᱭ ᱱᱩᱭ ᱫᱚ᱾ ᱛᱚ ᱚᱱᱟ ᱠᱷᱟᱹᱛᱤᱨ ᱟᱞᱮ ᱦᱚᱸ ᱜᱚᱨᱚᱵᱽ ᱞᱮ ᱵᱩᱡᱷᱟᱹᱣᱟ ᱯᱟᱹᱴᱷᱩᱣᱟᱹ ᱜᱟᱶᱛᱟ ᱨᱮ ᱡᱮ ᱚᱸᱰᱮ ᱮᱠᱮᱱ ᱠᱳᱞᱠᱟᱛᱟ ᱡᱮᱞᱟ ᱠᱚᱢᱤᱴᱤ ᱨᱮ ᱮᱠᱮᱱ ᱠᱩᱲᱤ ᱜᱤᱫᱽᱨᱟᱹ ᱟᱛᱮᱫ ᱜᱮ ᱠᱚᱢᱤᱴᱤ᱾ ᱛᱚ ᱩᱱᱤᱭᱟᱜ ᱢᱤᱫ ᱵᱟᱨ ᱥᱟᱸᱫᱮᱥ ᱟᱵᱚ ᱠᱚ ᱟᱸᱡᱚᱢ᱾ ᱯᱳᱭᱞᱳ ᱨᱮ ᱟᱹᱰᱤ ᱟᱭᱢᱟ ᱥᱟᱨᱦᱟᱣ᱾ ᱦᱤᱡᱩᱜ ᱟᱭ ᱦᱟᱸᱜ᱾ ᱱᱤᱛ ᱦᱚᱸ ᱥᱮᱫᱟᱭ ᱞᱮᱠᱟᱜᱮ ᱨᱮᱸᱜᱮᱡ ᱰᱷᱮᱨᱮ ᱰᱷᱮᱨᱮ, ᱨᱩᱣᱟᱹ ᱦᱟᱹᱥᱩ ᱛᱮ ᱠᱮᱦᱮᱨ ᱠᱮᱦᱮᱨ, ᱢᱩᱨᱩᱠ ᱞᱮᱞᱦᱟ ᱫᱩᱸᱫᱷᱟ ᱞᱩᱲᱤᱭᱟᱹ ᱛᱮ ᱥᱟᱶᱮᱢ ᱥᱟᱡᱟᱣ ᱴᱚᱞᱟ ᱯᱟᱲᱟ᱾ ᱯᱷᱩᱨᱜᱟᱹᱞ ᱛᱟᱭᱚᱢ ᱱᱟᱜᱟᱨ ᱨᱮᱱᱟᱜ ᱪᱚᱦᱚᱠ ᱢᱚᱦᱠᱟ ᱟᱠᱟᱱᱟ, ᱵᱤᱡᱽᱞᱤ ᱢᱟᱨᱥᱟᱞ ᱛᱮ ᱟᱨᱥᱟᱞ ᱟᱠᱟᱱᱟ᱾ ᱞᱩᱯᱷᱩᱞᱮᱱ ᱜᱚᱡ ᱦᱚᱲ ᱠᱚ ᱥᱩᱠ ᱜᱟᱵᱮ ᱠᱩᱠᱢᱩ ᱨᱮᱠᱚ ᱛᱷᱟᱹᱞᱤ ᱟᱠᱟᱱᱟ᱾ ᱪᱤᱠᱟᱹ ᱛᱮᱠᱚ ᱩᱭᱦᱟᱹᱨᱟ ᱴᱚᱞᱟ ᱯᱟᱲᱟ ᱨᱮᱱ ᱩᱱᱠᱩ ᱦᱚᱲᱟᱜ ᱠᱟᱛᱷᱟ? ᱡᱤᱣᱤ ᱥᱮᱸᱜᱮᱞ ᱟᱛᱟᱨ ᱛᱚᱨᱚᱡ ᱮᱫᱟᱭ ᱟᱸᱥ ᱠᱩᱠᱢᱩ᱾ ᱨᱚᱝᱜᱚᱜ ᱠᱟᱱᱟ ᱟᱹᱠᱤᱞ ᱨᱮᱱ ᱵᱟᱹᱵᱩ ᱢᱟᱹᱭᱟᱜ ᱵᱟᱧᱪᱟᱣ ᱰᱟᱦᱟᱨ᱾ ᱥᱮᱸᱜᱮᱞ, ᱥᱮᱸᱜᱮᱞ ᱞᱟᱡ ᱨᱮ, ᱢᱚᱪᱟ ᱨᱮ, ᱠᱚᱲᱟᱢ ᱨᱮ, ᱡᱤᱣᱤ ᱨᱮ ᱞᱚᱜ ᱠᱟᱱᱟ ᱛᱤ, ᱡᱟᱸᱜᱟ, ᱢᱮᱫ, ᱞᱩᱛᱩᱨ᱾ ᱢᱮᱱᱠᱷᱟᱱ ᱚᱠᱚᱭ ᱠᱷᱟᱹᱛᱤᱨ? ᱮᱦᱚ ᱱᱟᱪᱟᱨᱤᱭᱟ, ᱮᱦᱚ ᱴᱚᱞᱟ ᱯᱟᱲᱟ ᱨᱮᱱ ᱢᱟᱹᱱᱢᱤ ᱠᱚ, ᱧᱟᱢ ᱮᱫᱟ ᱯᱮ ᱪᱮᱫ? ᱥᱠᱩᱞ ᱵᱟᱹᱱᱩᱜ, ᱦᱟᱥᱯᱟᱛᱟᱞ ᱵᱟᱹᱱᱩᱜ, ᱧᱩ ᱫᱟᱜ ᱵᱟᱹᱱᱩᱜ, ᱯᱟᱴᱟᱱ ᱵᱟᱹᱱᱩᱜ, ᱦᱚᱨ ᱰᱟᱦᱟᱨ ᱵᱟᱹᱱᱩᱜ, ᱠᱷᱮᱞᱚᱱᱰ ᱰᱟᱹᱦᱤ ᱵᱟᱹᱱᱩᱜ᱾ ᱮᱱᱛᱮ ᱨᱮᱦᱚᱸ ᱟᱯᱮ ᱫᱚ ᱵᱷᱳᱴ ᱯᱮ ᱮᱢᱟ, ᱢᱮᱱᱠᱷᱟᱱ ᱪᱮᱫ ᱠᱷᱟᱹᱛᱤᱨ? ᱜᱩᱡᱩᱜ ᱞᱟᱹᱜᱤᱫ ᱥᱮ ᱵᱟᱧᱪᱟᱣ ᱞᱟᱹᱜᱤᱫ? ᱰᱟᱹᱱ, ᱰᱟᱹᱱ ᱨᱟᱡᱽᱟᱹᱨᱤ ᱰᱟᱹᱱ, ᱦᱮᱸᱫᱮ ᱥᱟᱹᱲᱤ ᱛᱮ ᱵᱟᱸᱫᱮ ᱠᱟᱛᱮ, ᱢᱮᱫᱦᱟ ᱨᱮ ᱠᱩᱭᱟᱹ ᱚᱡᱚᱜ ᱠᱟᱛᱮ, ᱠᱚᱞᱚᱢ ᱪᱟᱨᱮᱡ ᱟᱛᱮ, ᱦᱤ ᱦᱤ ᱞᱟᱸᱫᱟ ᱠᱟᱛᱮ, ᱡᱚᱢ ᱪᱟᱵᱟᱭᱮᱫᱟᱭ ᱟᱯᱮᱭᱟᱜ ᱡᱩᱢᱤᱫ ᱫᱟᱲᱮ᱾ ᱚᱱᱟᱛᱮ ᱟᱹᱛᱩ ᱟᱹᱛᱩ ᱛᱟᱯᱟᱢ, ᱜᱚᱜᱚᱡ, ᱵᱚᱭᱦᱟ, ᱵᱚᱭᱦᱟ ᱧᱮᱞᱛᱮ ᱰᱟᱴᱟᱭ ᱛᱚᱜᱚᱡ᱾ ᱥᱩᱞᱩᱠ ᱥᱟᱹᱜᱟᱹᱭ ᱵᱟᱸᱫᱤ ᱯᱮ ᱦᱩᱲᱩᱝ ᱵᱚᱜᱚᱡ᱾ ᱚᱝᱠᱩᱫ, ᱚᱝᱠᱩᱫ ᱱᱚᱣᱟ ᱜᱮᱛᱚ ᱯᱮ ᱠᱷᱚᱡ? ᱟᱵᱚᱣᱟᱜ ᱡᱩᱢᱤᱫ ᱫᱟᱲᱮ ᱥᱟᱢᱟᱱ ᱛᱟᱲᱛᱮ ᱨᱟᱹᱯᱩᱫ ᱠᱟᱛᱮ ᱩᱱᱠᱩ ᱵᱟᱹᱵᱩ ᱠᱚ ᱠᱩᱢᱵᱽᱲᱩ ᱞᱮᱠᱟ ᱫᱟᱣ ᱧᱮᱞ ᱠᱟᱛᱮ ᱟᱵᱚ ᱠᱚ ᱞᱟᱡ ᱨᱮ ᱛᱷᱤᱭᱟᱹ ᱠᱟᱛᱮ, ᱰᱟᱸᱰᱟ ᱞᱤᱠᱚ ᱞᱚᱠᱚ ᱞᱚᱠᱲᱮ ᱠᱟᱛᱮ ᱨᱟᱡᱽ ᱢᱟᱹᱪᱤ ᱨᱮᱠᱚ ᱫᱩᱲᱩᱵ ᱠᱟᱱᱟ, ᱠᱚᱲᱟᱢ ᱞᱮᱵᱮᱫ ᱠᱟᱛᱮ᱾ ᱠᱟᱞᱟᱢ ᱰᱚᱭᱞᱟᱝ ᱵᱚᱱ ᱰᱚᱭᱞᱟᱝ ᱟᱠᱟᱱᱟ, ᱨᱮᱸᱜᱮᱡ ᱫᱚᱨᱭᱟ ᱛᱮ, ᱫᱩᱠ ᱠᱷᱟᱹᱞᱤ ᱫᱚᱨᱭᱟ ᱨᱮ, ᱢᱩᱨᱩᱠ ᱫᱚᱨᱭᱟ ᱨᱮ ᱚᱠᱚᱭ ᱟᱹᱭᱩᱨ ᱵᱚᱱᱟᱭ? ᱟᱹᱭᱫᱟᱹᱨ, ᱟᱹᱭᱫᱟᱹᱨ ᱵᱟᱹᱱᱩᱜᱼᱟ ᱵᱟᱧᱪᱟᱣ ᱨᱮᱱᱟᱜ, ᱟᱹᱭᱫᱟᱹᱨ ᱵᱟᱹᱱᱩᱜ ᱥᱤᱠᱷᱱᱟᱹᱛ ᱨᱮᱱᱟᱜ᱾ ᱜᱚᱱᱚᱝ ᱵᱟᱹᱱᱩᱜᱼᱟ ᱟᱨᱡᱟᱣ ᱫᱷᱚᱱ ᱨᱮᱱᱟᱜ, ᱜᱚᱱᱚᱝ ᱵᱟᱹᱱᱩᱜᱼᱟ ᱱᱟᱪᱟᱨ ᱢᱟᱭᱟᱢ ᱨᱮᱱᱟᱜ᱾ ᱟᱹᱭᱫᱟᱹᱨ ᱜᱚᱱᱚᱝ ᱫᱚ ᱛᱤᱥ ᱦᱚᱸ ᱵᱟᱝ ᱵᱚᱱ ᱧᱟᱢ ᱜᱮᱭᱟ᱾ ᱱᱟᱪᱟᱨ ᱚᱲᱟᱜ ᱨᱮ ᱡᱟᱱᱟᱢᱚᱜ ᱠᱟᱱᱟ ᱠᱚ ᱵᱟᱹᱵᱩ ᱢᱟᱹᱭ ᱠᱚ᱾ ᱪᱷᱤ, ᱪᱷᱤ, ᱱᱚᱣᱟ ᱦᱚᱸᱛᱚ ᱟᱵᱚ ᱠᱚᱣᱟᱜ ᱫᱚ ᱟᱹᱰᱤ ᱢᱟᱨᱟᱝ ᱠᱟᱹᱭ᱾ ᱡᱟᱱᱟᱢᱮᱫ ᱠᱚᱣᱟ ᱵᱚᱱ ᱪᱮᱫᱟᱜ? ᱪᱮᱫ ᱞᱚᱵᱽ ᱛᱮ? ᱪᱮᱫ ᱟᱥ ᱛᱮ? ᱪᱮᱫ ᱮᱢᱟ ᱠᱚᱣᱟᱭ ᱩᱱᱩᱭ ᱥᱩᱭᱟᱹ ᱵᱷᱟᱨᱚᱛ ᱟᱭᱳ? ᱮᱸᱜᱟᱛ ᱟᱯᱟᱛᱟᱜ ᱨᱟᱹᱯᱩᱫ ᱛᱷᱟᱹᱨᱤ ᱨᱮ ᱪᱩᱴᱤᱭᱟᱹᱭ ᱫᱚᱱ ᱜᱩᱡᱩᱜ ᱠᱟᱱᱟ᱾ ᱨᱟᱹᱯᱩᱫ ᱚᱲᱟᱜ ᱨᱮ ᱪᱩᱞᱦᱟᱹ ᱨᱮ ᱠᱟᱨᱟᱢ ᱫᱟᱨᱮᱜ ᱠᱟᱱᱟ᱾ ᱠᱷᱟ ᱠᱷᱟᱭᱮ ᱞᱟᱸᱫᱟᱭᱮᱫᱟ ᱨᱚᱦᱚᱲ ᱪᱩᱞᱦᱟᱹ᱾ ᱠᱩᱰᱟᱹᱢ ᱠᱩᱰᱟᱹᱢ ᱛᱮ ᱦᱮᱸᱫᱮ ᱯᱩᱥᱤ ᱠᱚ ᱨᱟᱜ ᱮᱫᱟ᱾ ᱜᱷᱟᱨᱚᱸᱡᱽ ᱵᱤᱨ ᱨᱮ ᱜᱷᱮᱣ ᱛᱩᱭᱩ ᱠᱚ ᱠᱚ ᱨᱟᱜ ᱮᱫᱟ᱾ ᱱᱟᱪᱟᱨ ᱢᱟᱹᱱᱢᱤ ᱠᱚᱣᱟᱜ ᱵᱟᱧᱪᱟᱣ ᱟᱹᱭᱫᱟᱹᱨ ᱨᱟᱯᱟᱜ ᱨᱚᱝᱜᱚᱜ ᱞᱟᱹᱜᱤᱫ᱾ ᱢᱟᱱᱚᱛᱟᱱ ᱪᱟᱸᱫᱚ ᱵᱚᱸᱜᱟ ᱜᱚᱢᱠᱮ ᱠᱚ ᱥᱟᱨᱦᱟᱣ ᱥᱟᱡᱟᱣ ᱨᱮ ᱛᱤᱸᱜᱩ ᱠᱩᱨᱩᱢᱩᱴᱩ᱾ ᱴᱚᱞᱚᱢᱚᱞᱚᱜ ᱠᱟᱱᱟ ᱴᱚᱞᱟ ᱯᱟᱲᱟ ᱨᱮᱱ ᱡᱤᱭᱚᱱ ᱠᱷᱩᱱᱴᱤ᱾ ᱥᱟᱠᱣᱟ ᱚᱨᱚᱝ ᱛᱮ ᱥᱟᱦᱮᱫ ᱵᱟᱝ ᱠᱩᱞᱟᱹᱜ, ᱡᱩᱢᱤᱫ ᱟᱢ ᱪᱤᱠᱟᱹᱛᱮ? ᱴᱟᱢᱟᱠ ᱰᱷᱟᱹᱞ, ᱡᱷᱟᱹᱭ ᱠᱚᱨᱛᱟᱞ, ᱨᱩ ᱞᱟᱹᱜᱤᱫ ᱛᱤ ᱵᱟᱹᱱᱩᱜ ᱦᱩᱨᱜᱟᱹᱞ᱾ ᱮᱵᱷᱮᱱ ᱠᱚᱣᱟᱢ ᱪᱤᱠᱟᱹᱛᱮ? ᱟᱜ ᱥᱟᱨ ᱠᱟᱹᱯᱤ, ᱴᱷᱮᱸᱜᱟ, ᱛᱚᱨᱣᱟᱲᱤ, ᱞᱟᱦᱟ ᱞᱟᱹᱜᱤᱫ ᱦᱚᱲᱢᱚ ᱨᱮ ᱫᱟᱲᱮ ᱵᱟᱹᱱᱩᱜ᱾ ᱪᱤᱠᱟᱹᱛᱮ ᱵᱚᱱ ᱦᱮᱞᱮᱡᱟ ᱵᱟᱹᱭᱨᱤ ᱜᱟᱡᱟᱲ? ᱞᱤᱠᱚ ᱞᱚᱠᱚ ᱠᱷᱤᱪᱲᱚ ᱯᱮᱴᱚᱝ ᱟᱢᱵᱟ ᱤᱠᱲᱩᱢ, ᱪᱮᱫ ᱟᱥ ᱛᱮ, ᱚᱠᱚᱭᱟᱜ ᱫᱟᱭᱟ ᱛᱮ ᱛᱟᱦᱮᱱᱟᱵᱚᱱ ᱵᱟᱧᱪᱟᱣ? ᱢᱩᱨᱩᱠ ᱢᱟᱹᱨᱪᱟᱹ ᱦᱟᱛᱟᱝ, ᱪᱤᱠᱟᱹ ᱛᱮᱵᱚᱱ ᱩᱭᱦᱟᱹᱨ ᱪᱮᱛᱟᱱ? ᱵᱟᱧᱪᱟᱣ ᱫᱤᱱ ᱠᱚᱢᱟ ᱮᱠᱷᱮᱱ ᱚᱡᱷᱟ ᱟᱨ ᱡᱟᱹᱱ᱾ ᱦᱟᱭ, ᱦᱟᱭ ᱱᱟᱪᱟᱨ ᱴᱚᱞᱟ ᱯᱟᱲᱟ, ᱵᱟᱹᱱᱩᱜ ᱟᱢᱨᱮᱱ ᱥᱟᱹᱨᱤ ᱯᱮᱲᱟ, ᱟᱢᱟᱜ ᱦᱮᱸᱫᱮ ᱧᱩᱛᱟᱹᱛ ᱰᱷᱟᱞ ᱚᱠᱚᱭ ᱦᱚᱸ ᱵᱟᱝ ᱠᱚ ᱢᱟᱨᱥᱟᱞ᱾ ᱥᱟᱥᱚᱱ ᱡᱚᱱᱛᱨᱚ ᱜᱮ ᱥᱳᱥᱚᱱ ᱡᱚᱱᱛᱨᱚ, ᱨᱟᱡᱽᱱᱤᱛᱤ ᱜᱮ ᱢᱚᱱᱛᱨᱚ, ᱪᱮᱯᱮᱡ ᱪᱮᱯᱮᱡ ᱛᱮᱠᱚ ᱥᱤᱴᱷᱟ ᱪᱟᱵᱟ ᱠᱮᱫ ᱵᱚᱱ᱾ ᱱᱤᱛ ᱫᱚ ᱵᱟᱝ, ᱯᱷᱩᱨᱜᱟᱹᱞ ᱟᱹᱰᱤ ᱢᱟᱲᱟᱝ ᱠᱷᱚᱱ᱾ ᱱᱟᱜᱟᱨ ᱨᱮᱱ ᱩᱱᱠᱩ ᱥᱩᱠ ᱨᱮ ᱠᱷᱟᱹᱞᱤ ᱡᱟᱹᱯᱤᱫ ᱚᱪᱮ ᱫᱟᱣ ᱫᱟᱣ ᱡᱩᱞᱩᱜ ᱠᱟᱱᱟ, ᱤᱬᱤᱡᱚᱜ ᱠᱟᱱᱟ, ᱡᱩᱞᱩᱜ ᱨᱟᱠᱟᱵ ᱠᱟᱱᱟ, ᱞᱚᱜ ᱠᱟᱱᱟ᱾ ᱥᱟᱱᱟᱢ ᱛᱮ ᱪᱷᱩᱰᱟᱨᱚᱜ ᱠᱟᱱᱟ ᱱᱟᱪᱟᱨ ᱱᱤᱫᱷᱟᱱ ᱴᱚᱞᱟ ᱯᱟᱲᱟ ᱨᱮᱱ ᱢᱟᱹᱱᱢᱤ ᱡᱤᱣᱤ ᱠᱚ᱾ ᱚᱠᱚᱭ ᱵᱟᱲᱟᱭ, ᱚᱠᱚᱭ ᱵᱟᱲᱟᱭᱟ ᱛᱤᱢᱤᱱ ᱫᱤᱱ ᱱᱚᱣᱟ ᱠᱚ ᱛᱟᱦᱮᱱᱟ? ᱚᱠᱚᱭ ᱤᱬᱤᱡᱟᱭ ᱩᱱᱠᱩᱣᱟᱜ ᱡᱤᱣᱤ ᱥᱮᱸᱜᱮᱞ? ᱛᱚᱵᱮ ᱦᱮᱸ, ᱱᱚᱣᱟ ᱥᱮᱸᱜᱮᱞ ᱫᱚ ᱢᱤᱫ ᱫᱤᱱ ᱡᱷᱟᱨᱟᱜ ᱜᱮᱭᱟ, ᱴᱚᱞᱟ ᱯᱟᱲᱟ ᱠᱷᱚᱱ ᱱᱟᱜᱟᱨ ᱛᱮ, ᱴᱚᱞᱟ ᱯᱟᱲᱟ ᱠᱷᱚᱱ ᱱᱟᱜᱟᱨ ᱛᱮ᱾ ᱡᱚᱦᱟᱨ᱾